ᱠᱩᱠᱞᱤ, ᱵᱟᱯᱞᱟ ᱨᱮ ᱟᱭᱳ ᱵᱟᱵᱟ, ᱟᱛᱳ ᱢᱚᱬᱮ ᱦᱚᱲ, ᱦᱟᱲᱟᱢ ᱵᱩᱲᱦᱤ ᱥᱩᱱᱩᱢ ᱥᱟᱥᱟᱝ ᱫᱚ ᱪᱮᱫᱟᱜ ᱵᱚᱱ ᱚᱡᱚᱜ ᱠᱚᱣᱟ? ᱛᱮᱞᱟ, ᱵᱟᱯᱞᱟ ᱥᱟᱨ ᱥᱟᱹᱜᱩᱱ ᱨᱮ ᱢᱟᱨᱟᱝ ᱵᱩᱨᱩ, ᱡᱟᱦᱮᱨ ᱟᱭᱳ ᱛᱟᱹᱠᱤᱱ ᱠᱤᱱ ᱥᱟᱨ ᱥᱟᱹᱜᱩᱱᱟ ᱟᱨ ᱢᱚᱬᱮ ᱥᱮ ᱫᱷᱚᱨᱚᱢ ᱜᱮ ᱥᱟᱹᱨᱤ ᱛᱷᱩᱢ ᱞᱮᱫᱟ᱾ ᱚᱱᱟ ᱞᱮᱠᱟᱛᱮ ᱢᱟᱨᱟᱝ ᱵᱩᱨᱩ, ᱡᱟᱦᱮᱨ ᱟᱭᱳᱣᱟᱜ ᱫᱤᱜᱷᱟᱹ ᱥᱮ ᱫᱟᱭᱤᱛᱛᱚ ᱜᱮ ᱟᱭᱳ ᱟᱨ ᱵᱟᱵᱟ ᱠᱤᱱ ᱜᱚᱜ ᱟᱹᱨᱤᱭᱟᱹ ᱞᱮᱫᱟ ᱟᱨ ᱢᱚᱬᱮ ᱵᱚᱸᱜᱟ ᱠᱚᱣᱟᱜ ᱟᱹᱨᱤᱭᱟᱹ ᱫᱚ ᱟᱛᱳ ᱢᱚᱬᱮ ᱦᱚᱲ ᱠᱚ ᱜᱚᱜ ᱵᱷᱟᱹᱨᱭᱟᱹᱣ ᱟᱠᱟᱫᱟ᱾ ᱚᱱᱟᱛᱮ ᱥᱩᱱᱩᱢ ᱥᱟᱥᱟᱝ ᱵᱚᱱ ᱚᱡᱚᱜ ᱠᱚᱣᱟ᱾ ᱠᱩᱠᱞᱤ, ᱥᱤᱸᱫᱽᱨᱟᱹ ᱫᱷᱟᱱ ᱨᱮ ᱡᱚᱲᱟ ᱛᱮ ᱥᱤᱨ ᱟᱠᱟᱱ ᱥᱟᱨᱡᱚᱢ ᱥᱟᱠᱟᱢ ᱨᱮ ᱥᱤᱸᱫᱩᱨ ᱨᱮᱫ ᱫᱚ ᱪᱮᱫᱟᱜ? ᱛᱮᱞᱟ, ᱥᱟᱠᱟᱢ ᱨᱮᱭᱟᱜ ᱥᱤᱨ ᱡᱮᱢᱚᱱ ᱡᱚᱲᱟ ᱜᱮ ᱛᱟᱦᱮᱱᱟ, ᱚᱱᱠᱟ ᱜᱮ ᱩᱱᱠᱤᱱ ᱵᱟᱹᱦᱩ ᱟᱨ ᱡᱟᱶᱟᱭ ᱟᱞᱚ ᱠᱤᱱ ᱪᱷᱟᱯᱟᱰᱟᱜ, ᱢᱤᱫ ᱜᱮᱠᱤᱱ ᱛᱟᱦᱮᱱ ᱢᱟ ᱚᱱᱟᱛᱮ᱾ ᱠᱩᱠᱞᱤ, ᱵᱟᱯᱞᱟ ᱨᱮ ᱪᱟᱹᱰᱤ ᱢᱮᱨᱚᱢ ᱠᱩᱴᱟᱹᱢ ᱫᱚ ᱪᱮᱫᱟᱜ? ᱛᱮᱞᱟ, ᱡᱟᱶᱟᱭ ᱠᱚᱲᱟ ᱵᱟᱹᱦᱩ ᱚᱲᱟᱜ ᱨᱮᱱ ᱵᱚᱸᱜᱟ ᱛᱟᱞᱟ ᱟᱠᱟᱱ ᱦᱟᱯᱲᱟᱢ ᱠᱚ ᱥᱟᱞᱟᱜ ᱩᱯᱨᱩᱢ ᱮ ᱦᱟᱛᱟᱣ, ᱚᱱᱟ ᱜᱮ ᱪᱟᱹᱰᱤ ᱠᱩᱴᱟᱹᱢ ᱵᱚᱸᱜᱟ ᱫᱚ᱾ ᱠᱩᱠᱞᱤ, ᱵᱟᱯᱞᱟ ᱨᱮ ᱟᱸᱡᱽᱞᱤ ᱦᱩᱲᱩ ᱫᱚ ᱪᱮᱫ? ᱛᱮᱞᱟ, ᱵᱤᱫᱟᱹᱭ ᱵᱮᱲᱟ ᱨᱮ ᱟᱯᱟᱛ ᱦᱚᱯᱚᱱ ᱮᱨᱟ ᱞᱟᱹᱜᱤᱫ ᱯᱮ ᱟᱸᱡᱽᱞᱤ ᱦᱩᱲᱩ ᱟᱨᱡᱟᱣ ᱡᱚᱝ ᱞᱟᱹᱜᱤᱫ ᱮ ᱮᱢᱟᱭᱟ, ᱚᱱᱟ ᱜᱮ ᱟᱸᱡᱽᱞᱤ ᱦᱩᱲᱩ ᱫᱚ᱾ ᱠᱩᱠᱞᱤ, ᱵᱟᱯᱞᱟ ᱢᱟᱰᱣᱟ ᱨᱮ ᱥᱟᱨᱡᱚᱢ ᱟᱨ ᱢᱟᱛᱠᱚᱢ ᱪᱮᱫᱟᱜ ᱵᱚᱱ ᱵᱤᱫ ᱥᱮᱞᱮᱫ ᱫᱟ? ᱛᱮᱞᱟ, ᱟᱪᱟᱨ ᱨᱮᱱᱟᱜ ᱥᱟᱹᱨᱤ ᱥᱟᱹᱠᱷᱤ ᱞᱮᱠᱟᱛᱮ, ᱢᱮᱱᱫᱚ ᱥᱟᱨᱡᱚᱢ ᱫᱚ ᱢᱟᱨᱟᱝ ᱵᱩᱨᱩ, ᱢᱟᱛᱠᱚᱢ ᱫᱚ ᱡᱟᱦᱮᱨ ᱟᱭᱳ ᱫᱤᱥᱟᱹ ᱠᱟᱛᱮ ᱵᱚᱱ ᱞᱟᱜᱟᱣ ᱵᱤᱫ ᱟᱹᱜᱩᱭᱮᱫᱟ᱾ ᱠᱩᱠᱞᱤ, ᱵᱟᱯᱞᱟ ᱨᱮ ᱦᱟᱹᱨᱤ ᱵᱚᱞ ᱪᱮᱫᱟᱜ ᱵᱚᱱ ᱢᱮᱱᱟ? ᱛᱮᱞᱟ, ᱱᱟᱣᱟ ᱦᱚᱨᱛᱮ ᱵᱚᱞᱚᱱ ᱥᱮ ᱢᱮᱥᱟᱜ ᱞᱟᱹᱜᱤᱫ ᱟᱵᱚᱨᱮᱱ ᱦᱟᱯᱲᱟᱢ ᱠᱚ ᱞᱟᱦᱟ ᱛᱮᱫᱚ ᱦᱤᱨᱞᱟᱹ ᱫᱷᱚᱨᱚᱢ, ᱦᱤᱨᱞᱟᱹ ᱦᱤᱨᱞᱟᱹ ᱠᱚ ᱢᱮᱱᱮᱫ ᱠᱟᱱ ᱛᱟᱦᱮᱱᱟ᱾ ᱱᱚᱣᱟ ᱨᱚᱲ ᱜᱮ ᱵᱚᱸᱜᱟ ᱠᱚ ᱥᱟᱞᱟᱜ ᱛᱮ ᱢᱮᱥᱟᱜᱼᱟ᱾ ᱠᱩᱠᱞᱤ, ᱵᱟᱹᱦᱩ ᱡᱟᱶᱟᱭ ᱤᱛᱩᱫ ᱥᱤᱸᱫᱩᱨ ᱢᱮᱱᱫᱚ ᱥᱤᱸᱫᱽᱨᱟᱹ ᱫᱷᱟᱱ ᱡᱚᱠᱷᱮᱡ ᱫᱷᱩᱛᱤ ᱥᱮ ᱠᱤᱪᱨᱤᱡ ᱪᱮᱫᱟᱜ ᱠᱚ ᱛᱤᱭᱟᱹᱨᱟ? ᱛᱮᱞᱟ, ᱫᱷᱚᱨᱚᱢ ᱥᱤᱸᱫᱩᱨ ᱮᱴᱟᱜ ᱦᱚᱲ ᱟᱞᱚ ᱚᱴᱟᱝ ᱟᱠᱚ ᱥᱮ ᱟᱞᱚ ᱧᱩᱨ ᱟᱠᱚ ᱢᱟ ᱟᱨ ᱥᱚᱨᱚᱢ ᱠᱤᱱ ᱫᱮᱭᱟᱭᱟ᱾ ᱠᱩᱠᱞᱤ, ᱵᱟᱯᱞᱟ ᱨᱮ ᱵᱟᱹᱦᱩ ᱡᱟᱶᱟᱭ ᱥᱩᱱᱩᱢ ᱥᱟᱥᱟᱝ ᱪᱮᱫᱟᱜ ᱵᱚᱱ ᱚᱡᱚᱜ ᱠᱤᱱᱟᱹ? ᱛᱮᱞᱟ, ᱥᱟᱥᱟᱝ ᱫᱚ ᱡᱟᱦᱮᱨ ᱟᱭᱳᱣᱟᱜ ᱨᱩᱯ ᱠᱟᱱᱟ, ᱚᱱᱟ ᱫᱤᱜᱷᱟᱹ ᱨᱮ ᱵᱚᱱ ᱟᱹᱜᱩᱭᱮᱫ ᱠᱤᱱᱟᱹ ᱟᱨ ᱥᱟᱥᱟᱝ ᱫᱚ ᱮᱱᱴᱤᱵᱟᱭᱳᱴᱤᱠ ᱦᱚᱸ ᱠᱟᱱᱟ, ᱨᱳᱜᱽ ᱟᱡᱟᱨ ᱠᱚᱭ ᱴᱮᱠᱟᱣ ᱫᱟᱨᱟᱢᱟ᱾